ᱥᱟᱱᱟᱢ ᱠᱚ ᱦᱮᱡ ᱞᱮᱱᱛᱮ ᱤᱱᱡᱮᱠᱥᱚᱱ ᱢᱟᱧ ᱦᱟᱛᱟᱣ ᱠᱮᱜᱼᱟ᱾ ᱟᱨ ᱫᱮᱞᱟ ᱵᱚ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱥᱟᱱᱟᱢ ᱠᱚ ᱥᱩᱴᱤᱝ ᱞᱮ ᱦᱮᱡ ᱞᱮᱱ ᱛᱟᱦᱮᱸ ᱱᱚᱣᱟ ᱜᱟᱰᱟ ᱨᱮ᱾ ᱵᱟᱹᱧ ᱞᱟᱹᱭ ᱫᱟᱲᱮᱭᱟᱜ ᱯᱮᱭᱟ, ᱴᱟᱴᱠᱟ ᱜᱮ ᱱᱟᱦᱟᱜ ᱤᱧ ᱦᱮᱡ ᱮᱱᱟ᱾ ᱟᱨ ᱱᱚᱜᱼᱚ ᱱᱚᱝᱠᱟ ᱥᱩᱴᱤᱝ ᱵᱟᱲᱟ ᱠᱟᱛᱮ ᱞᱮ ᱨᱩᱣᱟᱹᱲ ᱠᱟᱱᱟᱞᱮ᱾ ᱟᱨ ᱦᱟᱱᱛᱮ ᱠᱷᱚᱱ ᱱᱟᱦᱟᱜ ᱨᱤᱢᱤᱞ ᱦᱤᱡᱩᱜ ᱠᱟᱱᱟ᱾ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱵᱟᱹᱦᱩ ᱫᱚ ᱱᱟᱦᱟᱜ ᱫᱟᱠᱟ ᱡᱚᱢ ᱦᱮᱡ ᱟᱠᱟᱱᱟ, ᱰᱤᱭᱩᱴᱤ ᱠᱚ ᱪᱟᱞᱟᱣ ᱦᱩᱭ ᱞᱮᱱ ᱛᱟᱦᱮᱸᱫ᱾ ᱟᱨ ᱱᱤᱛᱚᱜ ᱫᱚ ᱱᱟᱦᱟᱜ ᱫᱟᱠᱟ ᱡᱚᱢ ᱦᱮᱡ ᱟᱠᱟᱱᱟ᱾ ᱟᱨ ᱚᱱᱛᱮ ᱨᱮ ᱱᱟᱦᱟᱜ ᱢᱮᱱᱟᱜ ᱟᱠᱟᱫᱮᱭᱟ᱾ ᱟᱨ ᱟᱭᱳ ᱠᱚ ᱪᱮᱫ ᱠᱚ ᱪᱤᱠᱟᱹᱭᱟ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱫᱮᱞᱟ ᱵᱚ, ᱟᱭᱳ ᱫᱚ ᱱᱟᱦᱟᱜ ᱩᱛᱩᱭ ᱪᱚᱸᱫᱟᱭᱮᱫ ᱛᱟᱦᱮᱸᱫ᱾ ᱧᱮᱞ ᱤᱫᱤ, ᱱᱚᱰᱮ ᱦᱮᱡ ᱟᱠᱟᱱᱟ ᱵᱟᱹᱦᱩ, ᱧᱮᱞ ᱯᱮ᱾ ᱱᱚᱰᱮ ᱫᱚ ᱱᱟᱦᱟᱜ ᱟᱭᱳᱭ ᱩᱛᱩᱭ ᱪᱚᱸᱫᱟᱭᱟ᱾ ᱱᱚᱰᱮ ᱩᱛᱩᱭ ᱪᱚᱸᱫᱟ ᱪᱷᱩᱴᱟᱹᱣ ᱟᱠᱟᱱᱟ᱾ ᱟᱨ ᱱᱩᱠᱩ ᱱᱚᱰᱮ ᱵᱚᱲᱤ ᱛᱟᱠᱚ, ᱵᱚᱲᱤ ᱟᱲᱟᱜ ᱥᱤᱫ ᱠᱚ ᱵᱷᱮᱡᱟ ᱟᱠᱟᱫᱮᱭᱟ᱾ ᱵᱚᱲᱤ, ᱪᱮᱫ ᱟᱲᱟᱜ ᱭᱟ? ᱠᱟᱹᱣᱨᱟᱹ ᱟᱲᱟᱜ᱾ ᱴᱷᱤᱠ ᱜᱮᱭᱟ᱾ ᱟᱨ ᱱᱚᱜᱼᱚ ᱱᱚᱝᱠᱟ ᱯᱟᱜᱚ ᱮᱢ ᱟᱠᱟᱫ ᱱᱟᱦᱟᱜ, ᱥᱤᱛᱩᱝ ᱯᱟᱜᱚ, ᱫᱟᱜ ᱯᱟᱜᱚ, ᱟᱨ ᱫᱟᱜ ᱧᱚᱜ ᱞᱟᱜ ᱜᱮ ᱚᱫᱟ ᱧᱚᱜ ᱠᱟᱱᱟ᱾ ᱟᱨ ᱱᱟᱦᱟᱜ ᱱᱚᱸᱰᱮ ᱵᱚᱲᱤ ᱤᱭᱟᱹᱭᱮᱫᱼᱟ, ᱟᱨ ᱚᱸᱰᱮ ᱫᱚ ᱱᱟᱦᱟᱜ ᱟᱭᱳ ᱩᱛᱩ ᱪᱚᱸᱫᱟᱭ ᱟᱹᱜᱩ ᱪᱟᱞᱟᱜ ᱠᱟᱱᱟᱭ᱾ ᱟᱨ ᱱᱚᱛᱮ ᱨᱮᱫᱚ ᱱᱟᱦᱟᱜ ᱤᱭᱟᱹ ᱵᱟᱹᱦᱩ ᱫᱟᱠᱟᱭ ᱡᱚᱢᱮᱜᱼᱟ᱾ ᱟᱫᱚ ᱩᱛᱩ ᱵᱟᱹᱱᱩᱜ ᱠᱷᱟᱹᱛᱤᱨ ᱛᱮ ᱱᱚᱰᱮ ᱡᱚᱡᱚ ᱠᱚ, ᱤᱭᱟᱹ, ᱡᱚᱡᱚ ᱱᱟᱹᱭ ᱱᱟᱦᱟᱜ ᱠᱷᱚᱴᱟ ᱠᱚ ᱟᱹᱜᱩᱣᱟᱭ ᱠᱟᱱᱟ ᱱᱟᱦᱟᱜ᱾ ᱵᱟᱹᱦᱩ ᱥᱟᱶ ᱱᱟᱦᱟᱜ ᱱᱟᱥᱮᱱᱟᱜ ᱨᱚᱯᱚᱲ ᱵᱟᱲᱟ ᱠᱟᱛᱮ ᱤᱱᱟᱹ ᱠᱷᱚᱱᱟᱜ ᱫᱩᱥᱨᱟᱹ ᱪᱮᱫ ᱞᱮᱠᱟ ᱯᱟᱜᱚ ᱮᱢᱮᱜᱼᱟᱭ, ᱵᱟᱠᱷᱟᱱ ᱫᱚ ᱱᱟᱦᱟᱜ ᱪᱟᱞᱟᱣ ᱦᱩᱭᱩᱜᱼᱟ ᱚᱠᱟ ᱥᱮᱫ ᱱᱟᱦᱟᱜ, ᱚᱱᱟ ᱫᱚ ᱱᱟᱦᱟᱜ ᱯᱮ ᱧᱮᱞ ᱫᱟᱲᱮᱭᱟᱜᱼᱟ᱾ ᱪᱟᱞᱟᱣ ᱵᱚ᱾ ᱠᱤᱪᱷᱩ ᱜᱷᱟᱹᱲᱤᱡ ᱵᱟᱹᱦᱩ ᱥᱟᱶ ᱨᱚᱯᱚᱲ ᱵᱟᱲᱟ ᱦᱩᱭ ᱯᱚᱨᱮ ᱠᱟᱹᱢᱤ ᱪᱟᱞᱟᱜ, ᱰᱤᱭᱩᱴᱤ ᱱᱟᱦᱟᱜ ᱪᱟᱞᱟᱣ ᱮᱱᱟ᱾ ᱟᱨ ᱤᱧ ᱫᱚ ᱱᱟᱦᱟᱜ ᱱᱤᱛᱚᱜ ᱫᱚ ᱱᱟᱦᱟᱜ ᱫᱟᱠᱟᱧ ᱡᱚᱢ ᱞᱟᱹᱜᱤᱫᱼᱟ᱾ ᱫᱟᱠᱟ ᱡᱚᱢ ᱦᱩᱭ ᱯᱚᱨᱮ ᱱᱟᱦᱟᱜ ᱮᱛᱚᱦᱚᱵ᱾ ᱟᱨ ᱱᱚᱣᱟ ᱫᱟᱠᱟ ᱡᱚᱢ ᱪᱮᱫ ᱩᱛᱩ ᱠᱟᱱᱟ, ᱪᱮᱫ ᱵᱟᱝᱟ, ᱟᱭᱳ ᱪᱮᱫ ᱩᱛᱩ ᱠᱟᱜᱼᱟᱭ, ᱛᱚ ᱫᱮᱞᱟ ᱵᱚᱱ ᱦᱤᱡᱩᱜ ᱯᱮ, ᱧᱮᱞ ᱞᱮᱜᱮ ᱵᱚᱱ᱾ ᱟᱨ ᱱᱚᱜᱼᱚ ᱱᱚᱸᱰᱮ ᱱᱟᱦᱟᱜ ᱩᱛᱩ ᱠᱟᱜᱼᱟ, ᱱᱚᱸᱰᱮ ᱱᱚᱣᱟ ᱫᱚ ᱱᱟᱦᱟᱜ ᱪᱮᱫ ᱵᱤᱞᱟᱹᱛᱤ ᱠᱚ, ᱟᱹᱞᱩ ᱠᱚ ᱱᱟᱦᱟᱜ, ᱵᱤᱞᱟᱹᱛᱤ ᱠᱚ᱾ ᱟᱨ ᱱᱚᱸᱰᱮ ᱫᱚ ᱱᱟᱦᱟᱜ ᱫᱟᱠᱟ ᱟᱨ ᱚᱸᱰᱮ ᱫᱟᱜ ᱠᱚ, ᱦᱟᱱᱟ ᱵᱩᱞᱩᱝ ᱠᱚ, ᱟᱨ ᱵᱟᱹᱦᱩ ᱦᱚᱸ ᱦᱮᱡ ᱜᱚᱫ ᱮᱱᱟᱭ, ᱧᱮᱞᱮ ᱯᱮ᱾ ᱟᱨ ᱱᱤᱛᱚᱜ ᱞᱟᱜᱽᱵᱷᱟᱜᱽ 10 ᱵᱟᱡᱟᱜ ᱠᱟᱱᱟ, 10ᱴᱟ᱾ ᱟᱨ ᱱᱤᱛᱚᱜ ᱫᱟᱠᱟ ᱡᱚᱢ ᱞᱟᱹᱜᱤᱫ, ᱤᱱᱟᱹ ᱯᱚᱨᱮ ᱱᱟᱦᱟᱜ ᱚᱠᱟ ᱥᱮᱱ ᱪᱟᱞᱟᱜ ᱠᱟᱱᱟ ᱫᱷᱩᱲᱟᱹᱧ ᱞᱟᱹᱭ ᱟᱯᱮᱭᱟ᱾ ᱫᱮᱞᱟ ᱵᱚᱱ ᱡᱚᱢ ᱞᱟᱹᱜᱤᱫ᱾ ᱚᱱᱟ ᱠᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱵᱟᱹᱦᱩ ᱫᱚ ᱱᱟᱦᱟᱜ ᱜᱤᱛᱤᱡ ᱵᱟᱲᱟ ᱦᱩᱭ ᱠᱮᱜᱼᱟ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ, ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱡᱚᱝᱥᱚᱱ ᱡᱚᱢ᱾ ᱟᱨ ᱰᱟᱸᱰᱟ ᱠᱚ ᱱᱟᱦᱟᱜ ᱵᱟᱭ ᱵᱮᱥ ᱟᱠᱟᱱ ᱛᱤᱧᱟᱹ᱾ ᱫᱮᱞᱟ ᱵᱚᱱ ᱪᱟᱞᱟᱣ ᱞᱮᱱ ᱜᱮ᱾ ᱡᱟᱣᱨᱟ ᱟᱠᱟᱱᱟ ᱟᱭᱳ ᱛᱟᱠᱚ᱾ ᱟᱨ ᱫᱮᱞᱟ ᱵᱚᱱ, ᱚᱱᱛᱮ ᱨᱮ ᱱᱟᱦᱟᱜ ᱥᱟᱭᱠᱮᱞ ᱢᱮᱱᱟᱜ ᱟᱠᱟᱫ ᱛᱤᱧᱟᱹ᱾ ᱟᱨ ᱫᱮᱞᱟ ᱵᱚᱱ ᱪᱟᱞᱟᱣ ᱞᱮᱱ ᱜᱮ᱾ ᱡᱚᱝᱥᱚᱱ ᱟᱹᱜᱩ ᱫᱚ ᱱᱟᱦᱟᱜ ᱵᱟᱹᱧ ᱪᱟᱞᱟᱣ ᱫᱟᱲᱮᱭᱟᱜᱼᱟ᱾ ᱟᱫᱚ ᱫᱟᱹᱭ ᱵᱚᱫᱚᱞ ᱱᱟᱦᱟᱜ ᱠᱟᱹᱢᱤ ᱠᱟᱹᱴᱤᱡ ᱤᱧ ᱜᱚᱲᱚ ᱧᱚᱜ ᱟᱫᱮᱭᱟ᱾ ᱟᱨ ᱱᱤᱛᱚᱜ ᱫᱚ ᱱᱟᱦᱟᱜ ᱤᱧᱤᱧ ᱠᱩᱱᱩᱧ ᱛᱟᱺᱜᱤ ᱠᱟᱫᱮᱭᱟ᱾ ᱟᱨ ᱩᱱᱤ ᱛᱮᱞᱤᱧ ᱱᱟᱦᱟᱜ ᱞᱤᱧ ᱪᱟᱞᱟᱜᱼᱟ᱾ ᱟᱨ ᱧᱮᱞᱟᱯᱮ ᱱᱟᱦᱟᱜ ᱚᱠᱟ ᱨᱮᱞᱤᱧ ᱪᱟᱞᱟᱜ ᱠᱟᱱᱟ᱾ ᱡᱟᱠᱤ ᱢᱟᱱᱮ 2-3 ᱫᱤᱱ ᱯᱟᱹᱪᱷᱞᱟᱹ ᱢᱟᱲᱟᱝ ᱨᱮ ᱵᱷᱤᱰᱤᱭᱳᱧ ᱵᱮᱱᱟᱣ ᱞᱟᱜᱼᱟ, ᱡᱟᱠᱤ ᱚᱱᱠᱟ ᱜᱮ ᱱᱟᱦᱟᱜ ᱚᱱᱟ ᱢᱮᱰᱤᱠᱮᱞ ᱫᱚᱠᱟᱱ ᱜᱮ ᱱᱟᱦᱟᱜ ᱤᱧ ᱪᱟᱞᱟᱜᱼᱟ᱾ ᱟᱨ ᱫᱮᱞᱟ ᱵᱚᱱ, ᱠᱩᱱᱩ ᱵᱚᱱ ᱛᱟᱺᱜᱤ ᱧᱚᱜ ᱟᱭ ᱞᱮᱜᱮ, ᱤᱱᱟᱹ ᱯᱚᱨᱮ ᱱᱟᱦᱟᱜ ᱪᱟᱞᱟᱜ ᱟᱵᱚᱱ᱾ ᱪᱮᱫᱟᱜ ᱥᱮ ᱰᱟᱸᱰᱟ ᱦᱚᱸ ᱱᱟᱥᱮ ᱱᱟᱥᱮ ᱦᱟᱹᱥᱩ ᱫᱷᱟᱨᱟᱧ ᱠᱟᱱ ᱛᱟᱦᱮᱸᱫ᱾ ᱟᱫᱚ ᱫᱮᱞᱟ ᱵᱚᱱ ᱪᱟᱞᱟᱣ ᱞᱮᱱ ᱜᱮ᱾ ᱱᱤᱛᱚᱜ ᱫᱚ ᱱᱟᱦᱟᱜ ᱪᱟᱞᱟᱜ ᱠᱟᱱᱟᱞᱤᱧ᱾ ᱟᱨ ᱠᱩᱱᱩ ᱫᱚ ᱱᱟᱦᱟᱜ ᱵᱟᱹᱧ ᱧᱟᱢ ᱞᱮᱫᱮ ᱛᱮ ᱟᱡ ᱫᱟᱫᱟᱧ ᱤᱫᱤᱭᱮ ᱠᱟᱱᱟ᱾ ᱟᱨ ᱫᱮᱞᱟ ᱵᱚᱱ ᱪᱟᱞᱟᱜᱼᱟ ᱡᱚᱝᱥᱚᱱ ᱢᱮᱰᱤᱠᱮᱞ᱾ ତଳକୁ ଖସ, ପ୍ୟାଣ୍ଟ ତଳକୁ ଖସ। ବସ୍, ବସ୍। ସିଧା ବସ। ନିଶା ବନ୍ଦ କରିଦେବୁ? ଖାଇଛୁ ତ? ଆରେ, କେମିତି ହଉ? ହାଁ? କାଟିଲା? ନ କାଟିଲେ ତୁ ଏମିତି ଭାବିବେନି ଡୁପ୍ଲିକେଟ୍ ଦେଉଛନ୍ତି ବୋଲି। ହାଁ? ଧନୁ? ଚଳିବନି? ᱦᱮᱡ ᱞᱮᱱ ᱛᱮ ᱤᱧᱡᱮᱠᱥᱚᱱ ᱢᱟᱧ ᱦᱟᱛᱟᱣ ᱠᱮᱜᱼᱟ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱟᱨ ᱱᱚᱜᱼᱚ ᱱᱚᱝᱠᱟ ᱵᱟᱡᱟᱨ ᱠᱚᱢᱟ ᱱᱚᱜᱼᱚ ᱱᱚᱝᱠᱟ ᱢᱮᱱᱟᱜ ᱟᱠᱟᱫᱼᱟ᱾ ᱟᱨ ᱱᱚᱣᱟ ᱫᱚ ᱱᱟᱦᱟᱜ ᱥᱚᱫᱽᱜᱩᱨᱩ ᱢᱮᱰᱤᱠᱮᱞ ᱠᱟᱱᱟ ᱱᱟᱦᱟᱜ᱾ ᱟᱨ ᱢᱮᱰᱤᱠᱮᱞ ᱥᱟᱭᱤᱰ ᱨᱮᱜᱮ ᱱᱚᱣᱟ ᱨᱟᱱ ᱫᱚᱠᱟᱱ ᱢᱮᱱᱟᱜ ᱟᱠᱟᱫᱼᱟ᱾ ᱟᱨ ᱫᱮᱞᱟ ᱵᱚᱱ ᱪᱟᱞᱟᱜᱼᱟ ᱚᱲᱟᱜ ᱥᱮᱱ᱾ B1 on the beat. ᱟᱨ ᱡᱚᱢ ᱡᱚᱢ ᱛᱮ ᱪᱟᱞᱟᱣ ᱦᱩᱭᱩᱜ ᱠᱟᱱᱟ ᱱᱟᱜ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱨ ᱱᱚᱣᱟ ᱫᱚᱠᱟᱱ ᱠᱷᱚᱱ ᱱᱟᱜ ᱞᱤᱧ ᱠᱤᱨᱤᱧ ᱠᱮᱜᱼᱟ᱾ ᱟᱨ ᱫᱮᱞᱟ ᱵᱚ᱾ ᱚᱲᱟᱜ ᱱᱟᱜ ᱥᱮᱴᱮᱨ ᱦᱩᱭᱱᱟ᱾ ᱟᱨ ᱰᱟᱸᱰᱟ ᱠᱷᱚᱱᱟᱜ ᱦᱟᱹᱥᱩ ᱠᱟᱱᱟ᱾ ᱠᱟᱹᱴᱤᱡ ᱤᱧᱡᱮᱠᱥᱚᱱ ᱦᱟᱛᱟᱣ ᱠᱟᱹᱧ ᱥᱮ ᱦᱟᱹᱥᱩ ᱧᱚᱜ ᱠᱟᱱᱟ᱾ ᱟᱨ ᱠᱟᱹᱴᱤᱡ ᱛᱟᱞᱟᱝ ᱵᱚᱱ ᱨᱮᱥᱴ ᱧᱚᱜᱟ, ᱤᱱᱟᱹ ᱯᱚᱨᱮ ᱱᱟᱜ ᱵᱟᱹᱦᱩ ᱱᱟᱜ ᱦᱤᱡᱩᱜᱼᱟ᱾ ᱛᱚ ᱦᱤᱡᱩᱜᱼᱟ ᱱᱟᱜ ᱟᱨ 10-15 ᱢᱤᱱᱤᱴ ᱠᱷᱟᱱ ᱜᱮ ᱱᱟᱜ᱾ ᱫᱮᱞᱟ ᱵᱚᱱ ᱛᱟᱺᱜᱤ ᱞᱟᱹᱜᱤᱫ᱾ ᱟᱨ ᱱᱚᱰᱮ ᱱᱟᱜ ᱵᱟᱹᱦᱩ ᱦᱮᱡ ᱜᱚᱫ ᱟᱠᱟᱱᱟᱭ ᱱᱤᱛᱚᱜ ᱜᱮ ᱱᱟᱜ ᱡᱚᱥᱴ ᱠᱟᱹᱢᱤ ᱠᱷᱚᱱ ᱱᱟᱜ᱾ ᱟᱨ ᱱᱚᱰᱮ ᱱᱟᱜ ᱤᱧᱤᱧ ᱨᱮᱥᱴ ᱞᱟᱜᱼᱟ᱾ ᱟᱨ ᱵᱟᱹᱦᱩ ᱱᱟᱜ ᱛᱮᱦᱮᱧ ᱱᱟᱜ ᱯᱩᱭᱥᱟᱹ ᱤᱱᱠᱚᱢ ᱟᱠᱟᱫᱼᱟᱭ᱾ ᱫᱮᱠᱷᱟ ᱧᱚᱜ ᱢᱮ᱾ ᱱᱚᱜᱼᱚᱭ ᱛᱟᱦᱞᱮ᱾ ᱟᱨ ᱛᱮᱦᱮᱧ ᱱᱟᱜ ᱟᱡ ᱱᱟᱜ ᱡᱚᱢ ᱦᱚᱪᱚ ᱵᱚᱱᱟ ᱱᱟᱜ ᱪᱮᱫ ᱱᱟᱜ, ᱟᱨ ᱫᱮᱞᱟ ᱵᱚᱱ᱾ ᱥᱮᱛᱟᱜ᱾ ᱢᱟ ᱪᱟᱞᱟᱜ ᱜᱮ ᱥᱮᱛᱟᱜ ᱮ ᱢᱤᱛᱟᱹᱧ ᱠᱟᱱᱟ᱾ ᱪᱮᱫ ᱮᱢ ᱢᱮᱱᱟ? ᱛᱮᱦᱮᱧ ᱱᱟᱜ ᱡᱚᱢ ᱦᱚᱪᱚ ᱢᱮᱭᱟ ᱫᱚᱭ ᱵᱚᱨᱟ, ᱟᱨ ᱱᱤᱛᱚᱜ ᱱᱟᱜ ᱟᱹᱜᱩᱭ ᱞᱟᱹᱜᱤᱫ᱾ ᱫᱚᱭ ᱵᱚᱨᱟ ᱫᱚ ᱵᱟᱝ, ᱥᱮᱛᱟᱜ᱾ ᱥᱮᱛᱟᱜ᱾ ᱟᱨ ᱫᱮᱞᱟ ᱱᱤᱛᱚᱜ ᱟᱹᱜᱩᱭ ᱞᱟᱹᱜᱤᱫ ᱫᱚᱭ ᱵᱚᱨᱟ ᱟᱨ ᱡᱚᱢᱟᱵᱚᱱ᱾ ᱫᱮᱞᱟ᱾ ᱛᱚ ᱱᱤᱛᱚᱜ ᱫᱚ ᱱᱟᱦᱟᱜ ᱮ ᱟᱹᱜᱩ ᱜᱚᱫ ᱟᱠᱟᱫ ᱫᱚᱭ ᱵᱚᱨᱟ᱾ ᱟᱨ ᱫᱚᱭ ᱵᱚᱨᱟ ᱱᱚᱜᱼᱚᱭ ᱛᱚᱨᱟ ᱟᱹᱜᱩ ᱟᱠᱟᱫ᱾ ᱫᱚᱭ ᱵᱚᱨᱟ ᱫᱮᱠᱷᱟ ᱧᱚᱜ ᱢᱮ᱾ ᱛᱩᱞ ᱧᱚᱜ ᱢᱮ, ᱛᱩᱞ ᱧᱚᱜ ᱢᱮ᱾ ᱫᱚᱭ ᱵᱚᱨᱟ ᱫᱮᱠᱷᱟ ᱧᱚᱜ ᱢᱮ, ᱠᱚᱸᱰᱮᱞ ᱧᱚᱜ ᱢᱮ᱾ ᱵᱟᱥ, ᱫᱚᱭ ᱵᱚᱨᱟ᱾ ᱟᱨ ᱱᱟᱦᱟᱜ ᱞᱮᱸᱜᱟ ᱛᱤ ᱛᱮ ᱜᱤᱞᱟᱹᱥ ᱥᱟᱵ ᱧᱚᱜ ᱢᱮ᱾ ᱫᱚᱭ ᱫᱟᱜ᱾ ᱱᱚᱝᱠᱟ, ᱱᱚᱝᱠᱟ ᱧᱚᱜ ᱢᱮ᱾ ᱟᱹᱜᱩ ᱠᱟᱜᱼᱟᱭ᱾ ᱟᱨ ᱱᱩᱭ ᱡᱩᱢᱵᱽᱲᱤ ᱦᱮᱡ ᱮᱱᱟᱭ᱾ ᱪᱩᱴᱤᱭᱟᱹ ᱠᱟᱱ ᱛᱟᱞᱮᱭᱟ ᱱᱩᱭ ᱫᱚ, ᱪᱩᱴᱤᱭᱟᱹ, ᱦᱤᱨᱳ ᱪᱩᱴᱤᱭᱟᱹ᱾ ᱟᱨ ᱱᱚᱰᱮ ᱡᱚᱢᱮᱜᱼᱟ ᱞᱮ᱾ ᱟᱨ ᱫᱮᱞᱟ ᱵᱚᱱ, ᱵᱟᱝ ᱵᱤᱞᱚᱢ ᱟᱛᱮ ᱡᱚᱢ ᱞᱮᱜᱮ ᱵᱚᱱ᱾ ᱥᱟᱱᱟᱢ ᱠᱚ ᱥᱩᱴᱤᱝ ᱞᱮ ᱦᱮᱡ ᱞᱮᱱ ᱛᱟᱦᱮᱸ ᱱᱚᱣᱟ ᱜᱟᱰᱟ ᱨᱮ᱾ ᱵᱟᱹᱧ ᱞᱟᱹᱭ ᱫᱟᱲᱮᱭᱟᱜ ᱯᱮᱭᱟ, ᱴᱟᱴᱠᱟ ᱜᱮ ᱱᱟᱦᱟᱜ ᱤᱧ ᱦᱮᱡ ᱮᱱᱟ᱾ ᱟᱨ ᱱᱚᱜᱼᱚ ᱱᱚᱝᱠᱟ ᱥᱩᱴᱤᱝ ᱪᱟᱞᱟᱜ ᱠᱟᱱ ᱛᱟᱞᱮᱭᱟ, ᱨᱩᱢ ᱨᱮ᱾ ᱟᱨ ᱦᱟᱱᱛᱮ ᱠᱷᱚᱱ ᱱᱟᱦᱟᱜ ᱨᱤᱢᱤᱞ ᱦᱤᱡᱩᱜ ᱠᱟᱱᱟ, ᱟᱹᱰᱤ ᱜᱚᱴᱟ ᱫᱟᱜ ᱨᱤᱢᱤᱞ ᱠᱟᱱᱟ ᱱᱟᱦᱟᱜ᱾ ᱟᱨ ᱱᱩᱠᱤᱱ ᱵᱟᱨ ᱦᱚᱲ ᱠᱩᱱᱩ ᱛᱟᱹᱠᱤᱱ ᱦᱮᱡ ᱞᱮᱱᱟ ᱠᱤᱱ, ᱠᱩᱱᱩ ᱟᱨ ᱡᱟᱜᱮ ᱩᱱᱤ ᱫᱚ ᱥᱟᱹᱜᱩᱱ ᱠᱟᱱᱟᱭ, ᱩᱱᱤ ᱫᱚ ᱠᱩᱱᱩ᱾ ᱟᱨ ᱦᱟᱱᱮ ᱦᱟᱱᱛᱮ ᱨᱮ ᱟᱨ ᱢᱤᱫ ᱦᱚᱲ ᱢᱮᱱᱟᱜ ᱠᱟᱫᱮ, ᱪᱟᱞᱟᱜ ᱠᱟᱱᱟᱭ᱾ ᱟᱨ ᱫᱮᱞᱟ ᱵᱚᱱ ᱞᱚᱜᱚᱱ ᱥᱮᱫ ᱵᱚᱱ ᱚᱲᱟᱜ ᱵᱚᱱ ᱪᱟᱞᱟᱜ, ᱵᱟᱠᱷᱟᱱ ᱦᱚᱭ ᱫᱟᱜ ᱨᱮ ᱵᱚᱱ ᱩᱱᱩᱢᱚᱜᱼᱟ, ᱫᱟᱜᱟ ᱱᱟᱜ ᱠᱚᱲᱟ ᱚᱫᱟᱜ ᱟᱵᱚᱱ᱾ ᱪᱮᱫᱟᱜ ᱚᱱᱟ ᱵᱚᱫᱚᱞ ᱛᱮ ᱞᱚᱜᱚᱱ ᱧᱚᱜ ᱵᱚᱱ ᱪᱟᱞᱟᱜᱼᱟ᱾ ᱫᱮᱞᱟ ᱵᱚᱱ ᱪᱟᱞᱟᱣ ᱞᱮᱱ ᱜᱮ᱾ ᱰᱟᱵᱚᱞ ᱚᱣᱟᱱ᱾ ᱟᱞᱚᱢ ᱞᱟᱸᱫᱟ ᱦᱟᱛᱟᱲᱟ᱾ ᱯᱚᱛᱟ ᱠᱟᱢ ᱛᱚ ᱟᱢ᱾ One, two, three. ᱦᱩᱭᱱᱟ᱾ ᱦᱳᱭ᱾ ᱫᱩ, ᱚᱱᱠᱟ ᱜᱮ ᱫᱮᱠᱷᱟ ᱠᱟᱢ, ᱚᱱᱠᱟ ᱜᱮ ᱫᱮᱠᱷᱟ ᱠᱟᱢ᱾ ᱦᱩᱭᱱᱟ ᱛᱚ? ᱫᱟᱫᱟ, ᱤᱧ ᱦᱚᱸ ᱟᱸᱡᱚᱢ ᱦᱚᱪᱚᱧ ᱢᱮᱥᱮ᱾ ᱡᱷᱟᱨᱱᱟ ᱟᱲᱮ ᱠᱩᱫᱩᱢᱩᱞ ᱨᱮ ᱤᱧ ᱫᱩᱧ ᱛᱟᱺᱜᱤ ᱠᱟᱢᱟ, ᱦᱤᱡᱩᱜ ᱢᱮᱥᱮ ᱫᱩᱞᱟᱹᱲ ᱠᱟᱛᱷᱟ ᱤᱧᱤᱧ ᱞᱟᱹᱭᱟᱢᱟ᱾ ᱵᱚᱱᱫ ᱠᱮᱜ ᱟᱢ, ᱞᱚᱠ ᱠᱟᱴᱤᱭᱮᱱᱟ, ᱞᱚᱠ ᱠᱟᱴᱤᱭᱮᱱᱟ ᱥᱮ? ᱟᱹᱣᱨᱤ ᱵᱚᱱᱫᱟ, ᱟᱹᱣᱨᱤ ᱵᱚᱱᱫᱟ᱾ ᱟᱹᱣᱨᱤᱢ ᱵᱚᱱᱫᱟ? ᱪᱟᱹᱞᱩ ᱠᱟᱱ ᱜᱮᱭᱟ᱾ ᱢᱟ, ᱢᱟ, ᱫᱮᱠᱷᱟᱧ ᱢᱮ ᱤᱧ ᱢᱳᱵᱟᱭᱤᱞ᱾ ᱵᱚᱱᱫ ᱟᱠᱟᱫᱟᱹᱧ᱾ ᱪᱟᱹᱞᱩ ᱠᱟᱱ ᱜᱮᱭᱟ᱾ ᱦᱮᱸ, ᱪᱟᱹᱞᱩ ᱠᱟᱱ ᱜᱮᱭᱟ᱾ ᱛᱟᱞᱦᱟ ᱚᱛᱟᱭ ᱢᱮ ᱟᱨ ᱥᱮ᱾ ᱟᱹᱞᱤᱧ ᱧᱩᱛ ᱜᱮᱞᱤᱧ ᱧᱮᱞᱚᱜ ᱠᱟᱱᱟ ᱥᱮ ᱮᱥᱮᱞ ᱜᱮ? ᱮᱥᱮᱞ ᱜᱮ᱾ ᱚ᱾ ᱭᱟ, ᱪᱮᱫ ᱮᱢ ᱨᱚᱯᱚᱲ ᱠᱟᱱᱟ? ᱤᱧ ᱦᱚᱸ ᱟᱸᱡᱚᱢ ᱦᱚᱪᱚᱧ ᱢᱮ᱾ ᱦᱳᱭ ᱭᱟ, ᱦᱳᱭ᱾ ᱭᱟ, ᱪᱮᱫ ᱞᱮᱠᱟᱧ ᱦᱚᱦᱚᱣᱟᱢᱟ ᱢᱟᱲᱟᱝ? ᱫᱟᱫᱟ, ᱪᱮᱫ ᱮᱢ ᱨᱚᱯᱚᱲ ᱠᱟᱱᱟ? ᱭᱟ ᱵᱚᱭᱦᱟ, ᱤᱧ ᱦᱚᱸ ᱟᱸᱡᱚᱢ ᱦᱚᱪᱚ᱾ ᱛᱚ ᱥᱟᱱᱟᱢ ᱠᱚ, ᱱᱚᱰᱮ ᱱᱟᱜ ᱠᱚᱲᱟ ᱚᱲᱟᱜ ᱨᱮ ᱢᱮᱱᱟᱜ ᱟᱠᱟᱫ ᱞᱤᱧᱟ ᱟᱨ ᱟᱹᱰᱤ ᱠᱚᱲᱟ ᱱᱟᱜ ᱫᱟᱜᱮᱜᱼᱟ᱾ ᱟᱨ ᱧᱮᱞ ᱯᱮ, ᱠᱚᱲᱟ ᱫᱟᱜᱮᱜᱼᱟ ᱱᱟᱜ ᱚᱱᱛᱮ ᱨᱮ᱾ ᱟᱨ ᱧᱮᱞ ᱯᱮ, ᱫᱟᱜ ᱠᱚ ᱱᱟᱦᱟᱜ ᱱᱚᱜᱼᱚ ᱱᱚᱝᱠᱟ ᱡᱚᱨᱚᱜ ᱠᱟᱱᱟ, ᱠᱚᱲᱟ ᱫᱟᱜᱮᱜᱼᱟ, ᱮᱱᱟᱝ ᱤᱧ ᱞᱟᱹᱭᱟᱫ ᱯᱮ ᱛᱟᱦᱮᱸᱫ᱾ ᱟᱨ ᱚᱲᱟᱜ ᱱᱟᱦᱟᱜ ᱪᱟᱞᱟᱣ ᱦᱩᱭᱩᱜᱼᱟ᱾ ᱟᱨ ᱱᱟᱦᱟᱜ ᱪᱮᱫ ᱠᱚᱞᱤᱧ ᱥᱩᱴᱤᱝ ᱞᱟᱜᱼᱟ, ᱚᱱᱟ ᱠᱚᱯᱮ ᱧᱮᱞ ᱫᱟᱲᱮᱭᱟᱜᱼᱟ᱾ ᱟᱨ ᱫᱮᱞᱟ ᱵᱚ ᱚᱲᱟᱜ ᱥᱮᱫ ᱜᱮ, ᱱᱚᱝᱠᱟ ᱫᱷᱟᱨ ᱫᱷᱟᱨ ᱨᱮᱜᱮ ᱵᱚᱱ ᱪᱟᱞᱟᱜᱼᱟ᱾ ᱛᱚ ᱥᱟᱱᱟᱢ ᱠᱚ ᱠᱞᱟᱵᱽ ᱚᱲᱟᱜ ᱠᱷᱚᱱ ᱫᱚ ᱱᱟᱦᱟᱜ ᱦᱮᱡ ᱦᱩᱭᱱᱟ, ᱟᱨ ᱚᱲᱟᱜ ᱛᱮ ᱤᱱᱠᱟᱹ ᱜᱮ ᱱᱟᱦᱟᱜ ᱫᱟᱜ ᱫᱟᱜ ᱛᱮᱜᱮᱧ ᱦᱮᱡ ᱮᱱᱟ᱾ ᱟᱫᱚ ᱱᱟᱦᱟᱜ ᱵᱚᱸᱜᱟ ᱵᱟᱲᱟ ᱦᱩᱭᱱᱟ ᱱᱟᱦᱟᱜ ᱱᱚᱰᱮ, ᱟᱨ ᱱᱚᱰᱮ ᱜᱮ ᱱᱟᱦᱟᱜ ᱵᱞᱚᱜ ᱤᱧ ᱢᱩᱪᱟᱹᱫᱮᱜᱼᱟ᱾ ᱟᱨ ᱢᱩᱪᱟᱹᱫ ᱢᱟᱲᱟᱝ ᱨᱮ ᱡᱩᱫᱤ ᱯᱮ ᱵᱷᱤᱰᱤᱭᱳ ᱯᱮ ᱵᱞᱚᱜ ᱯᱮ ᱠᱩᱥᱤᱭᱟᱠᱟᱫ ᱛᱤᱧᱟᱹ ᱟᱨ ᱵᱷᱤᱰᱤᱭᱳ ᱯᱮ ᱠᱩᱥᱤᱭᱟᱠᱟᱫ ᱛᱤᱧ ᱠᱷᱟᱱ ᱫᱚ, ᱛᱟᱦᱚᱞᱮ ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱯᱮ, ᱥᱮᱭᱟᱨ ᱯᱮ ᱜᱟᱛᱮ ᱠᱚ ᱥᱟᱶ᱾ ᱢᱟ ᱛᱚᱵᱮ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱮ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾